ᱥᱟᱱᱟᱢ ᱠᱚᱜᱮ ᱞᱟᱥᱟᱲᱦᱮᱫ ᱜᱚᱰ ᱡᱚᱦᱟᱨ᱾ ᱤᱧ ᱜᱮ ᱥᱟᱦᱤᱞ ᱫᱟᱫᱟ, ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱧᱮᱞᱟ, ᱛᱮᱦᱮᱧ ᱫᱚ ᱟᱞᱮᱭᱟᱜ ᱱᱚᱣᱟ ᱩᱞ ᱵᱟᱜᱟᱱ ᱨᱮ ᱠᱟᱹᱢᱤ ᱦᱚᱨᱟ ᱪᱟᱹᱞᱩ ᱟᱠᱟᱱᱟ᱾ ᱛᱚᱵᱮ ᱩᱱᱠᱩ ᱠᱟᱹᱢᱤᱭᱟᱹ ᱠᱚᱲᱟ ᱠᱚ ᱥᱟᱞᱟᱜ ᱢᱤᱫ ᱵᱟᱨ ᱵᱚᱱ ᱱᱚᱣᱟ ᱩᱞ ᱵᱟᱜᱟᱱ ᱨᱮ ᱨᱚᱯᱚᱲ ᱞᱮᱱ ᱜᱮ᱾ ᱢᱚᱴᱟᱢᱩᱴᱤ ᱟᱹᱰᱤᱜᱟᱱ ᱦᱚᱲ ᱠᱚ ᱠᱟᱹᱢᱤ ᱠᱟᱱᱟ᱾ ᱯᱩᱨᱟᱹ ᱯᱷᱟᱨᱪᱟ ᱯᱷᱟᱹᱨᱪᱤ ᱠᱟᱹᱢᱤ ᱟᱹᱰᱤ ᱡᱳᱨᱥᱳᱨ ᱪᱟᱹᱞᱩ ᱟᱠᱟᱱᱟ᱾ ᱩᱞ ᱵᱟᱜᱟᱱ ᱠᱟᱹᱢᱤᱭᱟᱹ ᱠᱚᱲᱟ ᱠᱚ ᱟᱹᱰᱤ ᱩᱞᱟᱹᱴ ᱠᱟᱪᱟᱲ ᱫᱟᱨᱮ ᱠᱚᱠᱚ ᱥᱯᱨᱮᱭᱟᱜ ᱠᱟᱱᱟ᱾ ᱱᱚᱣᱟ ᱫᱚ ᱨᱟᱱ ᱢᱮᱥᱟ ᱠᱚ ᱥᱯᱨᱮᱭᱟᱜ ᱠᱟᱱᱟ᱾ ᱥᱯᱨᱮ ᱞᱮᱠᱷᱟᱱ ᱫᱚ ᱵᱟᱦᱟ ᱟᱹᱰᱤ ᱵᱷᱚᱨᱟᱛᱮ ᱦᱤᱡᱩᱜᱼᱟ ᱟᱨ ᱡᱟᱦᱟᱸ ᱵᱟᱦᱟᱜᱼᱟ ᱚᱱᱟ ᱦᱚᱸ ᱡᱚᱛᱚ ᱡᱚᱜᱼᱟ, ᱢᱟᱱᱮ ᱵᱟᱭ ᱢᱤᱥᱚᱜᱼᱟ᱾ ᱢᱟᱱᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱩᱞ ᱵᱟᱜᱟᱱ ᱨᱮ ᱱᱤᱛᱚᱜ ᱟᱹᱰᱤ ᱡᱳᱨᱥᱳᱨ ᱠᱟᱹᱢᱤ ᱦᱚᱨᱟ ᱪᱟᱹᱞᱩ ᱟᱠᱟᱱ ᱛᱟᱵᱚᱱ᱾ ᱞᱟᱴᱟ ᱛᱟᱦᱮᱸ ᱠᱟᱱᱟ, ᱛᱚ ᱚᱱᱟ ᱞᱟᱴᱟ ᱡᱚᱛᱚ ᱯᱷᱟᱨᱪᱟ ᱯᱷᱟᱹᱨᱪᱤ ᱠᱟᱹᱢᱤ ᱪᱟᱹᱞᱩ ᱟᱠᱟᱱᱟ᱾ ᱟᱨ ᱱᱚᱛᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱛᱮ ᱨᱮ ᱥᱯᱨᱮ ᱠᱚᱲᱟ ᱠᱚᱠᱚ ᱥᱮᱴᱮᱨ ᱟᱠᱟᱱ ᱛᱟᱵᱚᱱᱟ᱾ ᱱᱩᱠᱩ ᱫᱚ ᱩᱞ ᱫᱟᱨᱮ ᱠᱚ ᱥᱯᱨᱮᱭᱟᱜ ᱠᱟᱱ ᱛᱟᱵᱚᱱᱟ᱾ କି ଭାଇ, ତାହେଲେ ରୋଷେଇବାସ ହେଲା ନା ନାହିଁ? ହଁ, ହେଇଯାଇଛି, ହେଇଯାଉଛି। ଆଚ୍ଛା, ତାହେଲେ ଭାଇ, ଘରଟା କୋଉଠି? ଚାନ୍ଦୁଆ। ᱛᱟᱦᱚᱞᱮ ᱯᱷᱨᱮᱱᱰ ᱯᱮ ᱧᱮᱞ ᱫᱟᱲᱮᱭᱟᱠᱚ ᱠᱟᱱ ᱜᱮ ᱛᱟᱵᱚᱱᱟ, ᱱᱩᱠᱩ ᱱᱚᱰᱮ ᱩᱞ ᱵᱟᱜᱟᱱ ᱨᱮ ᱥᱯᱨᱮ ᱵᱟᱠᱷᱨᱟ ᱠᱚ ᱥᱮᱴᱮᱨ ᱟᱠᱟᱱ ᱛᱟᱵᱚᱱᱟ᱾ 20 ᱡᱚᱱ ᱠᱷᱚᱱ ᱪᱮᱛᱟᱱ ᱢᱮᱢᱵᱚᱨ ᱠᱚ ᱦᱩᱭᱩᱜᱼᱟ᱾ ᱟᱨ ᱱᱚᱜᱼᱚ ᱱᱟ ᱜᱟᱹᱰᱤ ᱛᱮᱠᱚ ᱥᱮᱴᱮᱨ ᱟᱠᱟᱱ ᱛᱟᱵᱚᱱᱟ᱾ ᱱᱚᱛᱮ ᱨᱮ ᱱᱚᱜᱼᱚᱭ ᱛᱚᱨᱟ ᱫᱟᱠᱟ ᱠᱚ ᱪᱚᱸᱫᱟ ᱟᱠᱟᱜᱼᱟ᱾ ତାହେଲେ ଭାଇ, ଆଜି ରୋଷେଇ କି ହବ? ତରକାରୀ? ଆଇଟମ୍ ଡାଲି ଆଳୁ। କମ୍ପାନୀ ତରଫରୁ କ'ଣ କ'ଣ ସେମିତି ଫ୍ୟାସିଲିଟି ମିଳୁଛି ତାହେଲେ? କମ୍ପାନୀଟା ସିଏ ସବୁ ବୁଝୁଛି? ହଁ, ହଁ। ସାବୁନ ଫାବୁନ? ହଁ, ସବୁ ସେ। ଆଚ୍ଛା, ଆଚ୍ଛା, ଖାଇବା ପିଇବା ସବୁ? ଖାଇବା ପିଇବା ସବୁ ସେ ବୁଝୁଛି। ᱟᱪᱪᱷᱟ, ᱟᱪᱪᱷᱟ, ᱟᱪᱪᱷᱟ᱾ ᱛᱟᱦᱚᱞᱮ ᱯᱷᱨᱮᱱᱰ, ᱱᱩᱠᱩ ᱡᱟᱦᱟᱸ ᱠᱳᱢᱯᱟᱱᱤ ᱨᱮᱠᱚ ᱰᱤᱭᱩᱴᱤ ᱠᱟᱱ ᱛᱟᱵᱚᱱᱟ ᱱᱚᱣᱟ ᱩᱞ ᱵᱟᱜᱟᱱ ᱥᱯᱨᱮ ᱵᱟᱠᱷᱨᱟ ᱨᱮ, ᱛᱚᱵᱮ ᱟᱠᱚ ᱠᱳᱢᱯᱟᱱᱤ ᱜᱮ ᱡᱚᱛᱚᱭ ᱵᱩᱡᱷᱟᱹᱣᱮᱫ ᱛᱟᱠᱚᱣᱟ, ᱢᱟᱱᱮ ᱟᱠᱚᱣᱟᱜ ᱡᱚᱢ ᱧᱩ ᱠᱷᱚᱱᱟᱜ ᱩᱛᱩ, ᱥᱩᱱᱩᱢ, ᱵᱩᱞᱩᱝ, ᱥᱟᱵᱚᱱ ᱡᱚᱛᱚᱣᱟᱜ ᱵᱩᱡᱷᱟᱹᱣᱮᱫ ᱛᱟᱠᱚᱣᱟ᱾ ᱟᱨ ᱛᱟᱦᱚᱞᱮ ᱵᱷᱟᱭ, ᱫᱚᱨᱢᱟ ᱯᱷᱚᱨᱢᱟ ᱠᱮᱢᱛᱤ ᱢᱤᱲᱩᱪᱤ? କହ, କହ ନାତି। ଦରମା ତ ଦଉଛି, ତାର ଠିକ ପେମେଣ୍ଟ ଦଉଛି। ତ ହେଲା। କଥା। 7000। ᱛᱟᱦᱚᱞᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱩᱠᱩ ᱠᱟᱹᱢᱤᱭᱟᱹ ᱠᱚᱲᱟ ᱠᱚ ᱛᱟᱵᱚᱱ ᱟᱹᱰᱤ ᱡᱳᱨᱥᱳᱨ ᱠᱚ ᱪᱷᱩᱴᱟᱹᱣ ᱟᱠᱟᱱ ᱛᱟᱵᱚᱱᱟ᱾ ᱟᱨ ᱱᱚᱜᱼᱚ ᱱᱚᱝᱠᱟ ᱱᱚᱜᱼᱚ ᱱᱟ ᱢᱮᱥᱤᱱ ᱛᱮ ᱛᱟᱵᱚᱱ ᱢᱟᱱᱮ ᱚᱱᱟ ᱥᱯᱨᱮ ᱫᱟᱜ ᱥᱟᱯᱞᱟᱭᱚᱜ ᱠᱟᱱ ᱛᱟᱵᱚᱱᱟ᱾ ᱱᱚᱰᱮ ᱛᱟᱵᱚᱱ ᱫᱚ ᱱᱟᱦᱟᱜ ᱚᱱᱟ ᱢᱮᱰᱤᱥᱤᱱ ᱠᱚ ᱯᱷᱮᱰᱟᱣ ᱟᱠᱟᱫ ᱛᱟᱵᱚᱱᱟ᱾ ᱟᱨ ᱱᱚᱜᱼᱚ ᱱᱚᱝᱠᱟᱱᱟᱜ ᱢᱮᱥᱤᱱ ᱛᱮ ᱛᱟᱵᱚᱱ ᱚᱱᱟ ᱫᱚ ᱥᱟᱯᱞᱟᱭᱚᱜ ᱠᱟᱱ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱱᱚᱰᱮ ᱢᱚᱴᱟᱢᱩᱴᱤ ᱵᱟᱝ ᱫᱚ 10 ᱮᱠᱚᱨ ᱮᱨᱤᱭᱟ ᱛᱮ ᱱᱚᱰᱮ ᱩᱞ ᱵᱟᱜᱟᱱ ᱢᱮᱱᱟᱜ ᱛᱟᱵᱚᱱᱟ᱾ ᱟᱨ ᱱᱚᱰᱮ ᱱᱤᱛᱚᱜ ᱟᱹᱰᱤ ᱡᱳᱨᱥᱳᱨ ᱠᱟᱹᱢᱤ ᱦᱚᱨᱟ ᱪᱟᱹᱞᱩ ᱟᱠᱟᱱᱟ᱾ ᱱᱚᱰᱮ ᱡᱟᱦᱟᱸ ᱜᱮ ᱞᱟᱴᱟ ᱜᱟᱡᱟᱲ ᱠᱚ ᱛᱟᱦᱮᱸ ᱠᱟᱱᱟ, ᱚᱱᱟ ᱠᱚ ᱡᱚᱛᱚ ᱯᱷᱟᱨᱪᱟ ᱯᱷᱟᱹᱨᱪᱤ ᱠᱟᱹᱢᱤ ᱦᱚᱨᱟ ᱪᱟᱹᱞᱩ ᱟᱠᱟᱱᱟ᱾ ᱛᱚ ᱯᱷᱨᱮᱱᱰ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ସାର୍, ଆମ ୟୁଟ୍ୟୁବ୍ ଚ୍ୟାନେଲ୍ ତରଫରୁ ଆପଣଙ୍କୁ ବହୁତ ବହୁତ ସାର୍ ଜୁହାର। ଜୁହାର, ଜୁହାର। ସାର୍, ଆପଣଙ୍କର ପରିଚୟଟା? ସୁକୁମାର ଦାସ। ଘରଟା ସାର୍? ବାରିପଦା। ସାର୍, ଏଇଠି ଯୋଉ ଆପଣ ଲିଜ୍ରେ ନେଇଛନ୍ତି ଆମ୍ବ ତୋଟାଟା, ଏଇଟା ମାନେ କେତେ ଏକର ହବ ସାର୍ ଏଇଟା? ଏଟା 25 ଏକରରୁ 30 ଏକର ଭିତରେ ହବ। ଆଚ୍ଛା, ଟୋଟାଲ ସାର୍ କେତେ ଲୋକ କାମ କରୁଛନ୍ତି ସାର୍? ଆଜି 24 ଜଣ ଲୋକ କାମ କରୁଛନ୍ତି। ତାହେଲେ ସାର୍, ଏଠି ଏ ଯୋଉ ସଫାସଫି କାମ ସାର୍, ସେଇଟା ସରିଗଲାଣି ନା ବାକି ନା, ଅଛି? ବାକି ଅଛି। ତାହେଲେ ସାର୍, ଏଇଟା ସଫାସଫି ପାଇଁ ଏଇଟା ଆହୁରି କେତେ ଦିନ ସାର୍ ଲାଗିବ ଏଇଟା? ଆଉ 4 ଦିନ ପାଖାପାଖି ହେଲେ ସବୁ ସରିଯିବ। ସରିଯିବ। ତାହେଲେ ସାର୍, ଏଠି ମାନେ ଟୋଟାଲ କାମ ପାଇଁ ସାର୍, ଏଠି କେତେ ଖର୍ଚ୍ଚ ପାଖାପାଖି ହେଇଯିବ ସାର୍? ଟୋଟାଲ ମେଡିସିନ, ଲେବର ସବୁ ମିଶେଇଲେ 1,20,000 ପାଖାପାଖି ଖର୍ଚ୍ଚ ହବ। ଏଇଟା ଲାଭ କେମିତି ଆସିବ ସାର୍? ଲାଭ ତ ସେଟା ଏବେ କହିହବନି, ବଉଳ ଯେମିତି ଆସିବ ସେମିତି ଆଉ। ଆଚ୍ଛା, ଆଚ୍ଛା, ସେଟା ମାନେ ଫଳ ଦେଖିକି? ଫଳ ଦେଖିକି ହବ ଆଉ। ସେଟା ଅନୁମାନିକ କରିହବ ସାର୍? ନା। ହଁ। ତାହେଲେ ସାର୍, ଆମ୍ବ ଗୁଡ଼ା ହେଲେ ଏଇଟା କୁଆଡ଼େ ଟ୍ରାନ୍ସପୋର୍ଟିଂ ହବ ସାର୍? ଏ ସବୁ ବେପାରୀ ବି ଆସନ୍ତି, ନହେଲେ ୟୁପି ଯିବ, ବିହାର, ଝାରଖଣ୍ଡ କିଛି, ଓଡ଼ିଶା ଭିତରେ ବି କିଛି ନିଅନ୍ତି ଆଉ। ସବୁ ସାର୍, ଏମିତି ତାହେଲେ ଆପଣଙ୍କର ଏମିତି କେତେଟା ଏମିତି ତୋଟା ସାର୍ ନେଇଛନ୍ତି ଲିଜ୍ରେ ସାର୍? ମୁଁ ଏମିତି 21ଟା ନେଇଛି। ଠିକ୍ ଅଛି ସାର୍, ବହୁତ ବହୁତ ଧନ୍ୟବାଦ ସାର୍। ଆଜ୍ଞା। ଏମିତି ଆମ ତୋଟାକୁ ବି ଆପଣ ଏମିତି ବର୍ଷ ବର୍ଷ ଲିଜ୍‌ରେ ନିଅନ୍ତୁ। ଆଜ୍ଞା। ହଁ, ଆପଣ ଚଳିବା ସହିତ, ଆଜ୍ଞା। ସାର୍, ଦେଶରେ ଏମିତି ବହୁତ ବେରୋଜଗାର ଅଛନ୍ତି ସାର୍, ଠିକ୍। ସେମାନଙ୍କୁ ବି କିଛି ଆପଣ ଚଳେଇଲେ ସାର୍, ଠିକ୍ ଅଛି। ଏଠି ପୁଣି ଜଗୁଆଳି ପାଇଁ ବି ସବୁ ଦରକାର ହୁଏ, ବହୁତ କିଛି କାମ ଅଛି। ହଉ, ହଉ, ତ ଆପଣଙ୍କ ବି ସ୍ୱାଗତ ରହିଲା, ଆମ୍ବ ପାଚିଲା ବେଳକୁ ଆପଣ ବି ଆସିବେ ଆଉ। ନିଶ୍ଚୟ, ନିଶ୍ଚୟ, ନିଶ୍ଚୟ ସାର୍। ଠିକ୍ ଅଛି ସାର୍। ଜୁହାର ସାର୍। ଜୁହାର, ଜୁହାର। ᱟᱞᱮᱭᱟᱜ ᱟᱹᱛᱩ ᱫᱚ ᱦᱩᱭᱩᱜ ᱠᱟᱱᱟ ᱴᱟᱸᱜᱟᱥᱳᱲ᱾ ᱟᱪᱪᱷᱟ, ᱟᱪᱪᱷᱟ, ᱦᱚᱸ᱾ ᱟᱞᱮᱭᱟᱜ ᱵᱷᱟᱭᱟ ᱦᱩᱭᱩᱜ ᱠᱟᱱᱟ ᱪᱟᱸᱫᱩᱣᱟ᱾ ᱟᱪᱪᱷᱟ, ᱦᱚᱸ, ᱦᱚᱸ᱾ ᱦᱮᱸ᱾ ᱛᱟᱦᱚᱞᱮ ᱜᱚᱢᱠᱮ, ᱱᱚᱰᱮ ᱟᱵᱚ ᱱᱟᱦᱟᱜ ᱟᱯᱮ ᱥᱴᱟᱯ ᱛᱟᱵᱚᱱ ᱛᱤᱱᱟᱹᱜ ᱯᱮ ᱦᱮᱡ ᱟᱠᱟᱱ ᱛᱟᱵᱚᱱᱟ? 30 ᱡᱚᱱ᱾ 30 ᱡᱚᱱ, ᱦᱮᱸ? ᱦᱮᱸ᱾ ᱟᱪᱪᱷᱟ, ᱛᱟᱦᱚᱞᱮ ᱱᱩᱭ ᱠᱳᱢᱯᱟᱱᱤᱭᱟᱜ ᱨᱮᱜᱮ ᱱᱟᱦᱟᱜ ᱢᱮᱱᱟᱜ ᱵᱚᱱᱟ? ᱦᱮᱸ, ᱢᱮᱱᱟᱜ ᱞᱮᱭᱟ᱾ ᱛᱟᱦᱚᱞᱮ ᱱᱩᱭ ᱠᱳᱢᱯᱟᱱᱤ ᱫᱚ ᱪᱮᱫ ᱛᱟᱵᱚᱱ ᱧᱩᱛᱩᱢ ᱛᱟᱭ ᱫᱚ? ᱱᱩᱭᱟᱜ ᱫᱚ ᱥᱩᱠᱩᱢᱟᱨ ᱫᱟᱥ᱾ ᱦᱮᱸ, ᱦᱮᱸ, ᱦᱮᱸ᱾ ᱚᱲᱟᱜ ᱛᱟᱭ ᱫᱚ? ᱚᱲᱟᱜ ᱫᱚ ᱠᱩᱥᱴᱟ᱾ ᱠᱩᱥᱴᱟ ᱨᱮ ᱥᱮ? ᱛᱟᱦᱚᱞᱮ ᱪᱮᱫ ᱞᱮᱠᱟ ᱯᱮᱢᱮᱱᱴ ᱠᱚ ᱪᱮᱫ ᱞᱮᱠᱟ ᱮᱢᱟ ᱵᱚᱱ ᱠᱟᱱᱟ? ᱯᱮᱢᱮᱱᱴ ᱠᱚ ᱵᱮᱥ ᱜᱮ ᱮᱢᱟ ᱞᱮ ᱠᱟᱱᱟ᱾ ᱵᱮᱥ ᱜᱮ ᱥᱮ? ᱚᱱᱟ ᱨᱮᱱᱟᱜ ᱫᱚ ᱪᱮᱫ ᱦᱚᱸ ᱯᱨᱚᱵᱞᱮᱢ ᱱᱤᱛᱚᱜ ᱵᱟᱹᱱᱩᱜ ᱟᱹᱱᱤᱡ᱾ ᱟᱪᱪᱷᱟ, ᱟᱪᱪᱷᱟ᱾ ᱯᱮᱢᱮᱱᱴ ᱨᱮᱱᱟᱜ ᱫᱚ? ᱦᱳᱭ᱾ ᱯᱟᱨ ᱰᱮ ᱪᱮᱫ ᱞᱮᱠᱟ ᱮᱢᱟ ᱵᱚᱱ ᱠᱟᱱᱟ? ᱯᱟᱨ ᱰᱮ ᱫᱚ ᱟᱞᱮ 250 ᱴᱟᱠᱟ ᱠᱟᱛᱮ᱾ 250, ᱦᱮᱸ? ᱟᱪᱪᱷᱟ᱾ ᱡᱚᱢ ᱧᱩ ᱟᱡᱟᱜ ᱡᱚᱛᱚ᱾ ᱡᱚᱛᱚ ᱟᱡᱟᱜ, ᱦᱮᱸ? ᱛᱚᱵᱮ ᱠᱷᱟᱱ ᱢᱟ ᱟᱹᱰᱤ ᱱᱟᱯᱟᱭ ᱛᱟᱵᱚᱱ᱾ ᱚᱱᱟ ᱵᱷᱤᱛᱨᱤ ᱠᱷᱚᱱ ᱥᱩᱱᱩᱢ ᱥᱟᱵᱚᱱ ᱠᱚ ᱪᱮᱫ ᱞᱮᱠᱟ? ᱥᱩᱱᱩᱢ ᱥᱟᱵᱚᱱ ᱠᱚ ᱟᱡ ᱜᱮ᱾ ᱡᱚᱛᱚ, ᱦᱮᱸ? ᱡᱚᱛᱚ, ᱟᱪᱪᱷᱟ᱾ ᱠᱷᱟᱹᱞᱤ ᱯᱟᱨ ᱰᱮ ᱢᱟᱱᱮ ᱫᱚᱨᱢᱟ ᱛᱮᱫ ᱟᱞᱮᱭᱟᱜ᱾ ᱟᱪᱪᱷᱟ᱾ ᱵᱟ ᱡᱚᱛᱚ ᱡᱟᱦᱟᱸ ᱜᱮ ᱢᱟᱱᱮ ᱦᱚᱨᱚᱜ, ᱟᱪᱪᱷᱟ, ᱟᱪᱪᱷᱟ᱾ ᱦᱚᱨᱚᱜ ᱵᱟᱫ ᱠᱟᱛᱮᱱ, ᱟᱪᱪᱷᱟ᱾ ᱰᱨᱮᱥ ᱯᱷᱨᱮᱥ ᱵᱟᱫ ᱠᱟᱛᱮᱱ, ᱵᱟᱫ ᱵᱟᱹᱠᱤ ᱡᱚᱛᱚ ᱟᱡ ᱮ ᱮᱢᱚᱜ ᱠᱟᱱᱟ᱾ ᱡᱚᱛᱚ ᱟᱡ ᱜᱮ, ᱦᱮᱸ? ᱱᱟᱯᱟᱭ ᱛᱟᱵᱚᱱ, ᱟᱞᱮ ᱫᱤᱥᱚᱢ ᱱᱚᱛᱮ ᱯᱮ ᱥᱮᱴᱮᱨ ᱠᱟᱱ ᱛᱟᱵᱚᱱᱟ, ᱪᱮᱫ ᱞᱮᱠᱟ ᱱᱚᱣᱟ ᱟᱞᱮ ᱫᱤᱥᱚᱢ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ᱾ ᱟᱹᱰᱤ ᱱᱟᱯᱟᱭ ᱥᱮ? ᱦᱮᱸ, ᱦᱮᱸ᱾ ᱢᱟᱲᱟᱝ ᱪᱮᱫ ᱞᱮᱠᱟ ᱱᱚᱛᱮ ᱵᱤᱱ ᱦᱮᱡ ᱵᱟᱲᱟ ᱟᱠᱟᱱᱟ? ᱦᱮᱸ, ᱦᱮᱡ ᱟᱠᱟᱱᱟ ᱱᱚᱰᱮ ᱫᱟᱹᱭ ᱛᱟᱠᱚ ᱚᱲᱟᱜ, ᱱᱚᱰᱮ ᱥᱩᱨ ᱨᱮᱜᱮ᱾ ᱦᱮᱸ, ᱱᱚᱰᱮ ᱜᱮ, ᱦᱮᱸ? ᱰᱚᱢᱟᱱ ᱥᱮᱫ ᱨᱮ᱾ ᱦᱮᱸ, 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 ᱦᱮᱸ᱾ ᱰᱚᱢᱟᱱ ᱥᱮᱫ ᱫᱚ ᱚᱠᱚᱭ ᱛᱟᱠᱚ ᱚᱲᱟᱜ ᱫᱚ? ᱩᱱᱤ ᱠᱟᱞᱟ ᱢᱮᱱᱛᱮ, ᱜᱚᱱᱤ᱾ ᱦᱮᱸ, ᱦᱮᱸ᱾ ᱛᱟᱦᱚᱞᱮ ᱜᱚᱢᱠᱮ, ᱛᱮᱦᱮᱧ ᱫᱚ ᱟᱫᱚ ᱪᱮᱫ ᱠᱚ ᱦᱟᱸᱜ ᱵᱚ ᱱᱚᱰᱮ ᱨᱳᱥᱮᱭ ᱪᱮᱫ ᱠᱚ ᱦᱩᱭᱩᱜ ᱠᱟᱱ ᱛᱟᱵᱚᱱᱟ? ᱨᱳᱥᱮᱭ ᱫᱚ ᱱᱤᱛᱚᱜ ᱢᱟ ᱥᱟᱰᱮᱱ ᱢᱟ ᱡᱟᱦᱟᱱᱟᱜ ᱜᱮ, ᱱᱚᱰᱮ ᱢᱟᱨᱠᱮᱴ ᱞᱤᱧ ᱪᱟᱞᱟᱣ ᱞᱮᱱ ᱛᱟᱦᱮᱸᱫ ᱱᱤᱛᱚᱜ᱾ ᱦᱳᱭ, ᱪᱮᱫ ᱦᱚᱸ ᱵᱟᱹᱱᱩᱜ, ᱛᱮᱦᱮᱧ ᱢᱟ ᱦᱟᱸᱰᱮ ᱵᱚᱢᱵᱮ ᱪᱷᱚᱠ ᱨᱮ ᱢᱟᱨᱠᱮᱴ ᱦᱩᱭᱩᱜ ᱠᱟᱱᱟ᱾ ᱦᱳᱭ᱾ ᱦᱮᱸ, ᱚᱸᱰᱮ ᱢᱟ ᱡᱟᱦᱟᱱᱟᱜ ᱠᱚ ᱵᱟᱝ ᱧᱟᱢ ᱞᱮᱱᱟ ᱱᱚᱰᱮ ᱠᱩᱞᱰᱤᱦᱟ ᱪᱷᱚᱠ ᱨᱮ᱾ ᱦᱳᱭ, ᱦᱳᱭ᱾ ᱪᱷᱚᱠ ᱨᱮ ᱵᱟᱝ ᱧᱟᱢ ᱞᱮᱱᱠᱷᱟᱱ ᱟᱫᱚ ᱵᱮᱸᱜᱟᱲ ᱞᱤᱧ ᱟᱹᱜᱩ ᱟᱠᱟᱫᱼᱟ, ᱫᱟᱹᱞ ᱠᱚ, ᱟᱹᱞᱩ ᱠᱚ, ᱡᱟᱦᱟᱸ ᱜᱮ ᱱᱤᱛᱚᱜ ᱢᱤᱫᱴᱤᱡ ᱜᱷᱟᱱᱴᱤᱭᱟ ᱦᱩᱭᱩᱜᱼᱟ, ᱟᱫᱚ ᱪᱮᱫ᱾ ᱴᱷᱤᱠ, ᱴᱷᱤᱠ᱾ ᱡᱟᱦᱟᱸ ᱜᱮ ᱤᱪᱟᱹᱜ ᱯᱚᱴᱮ ᱰᱟᱹᱲᱠᱟᱹ ᱯᱚᱲᱮ ᱵᱟᱥ ᱞᱤᱧ ᱵᱩᱡᱷᱟᱹᱣ ᱠᱮᱜᱼᱟ᱾ ᱛᱚᱵᱮ ᱜᱚᱢᱠᱮ, ᱴᱷᱤᱠ ᱜᱮᱭᱟ, ᱦᱮᱸ? ᱚᱱᱠᱟ ᱟᱨᱦᱚᱸ ᱵᱚᱱ ᱧᱟᱯᱟᱢᱟ᱾ ᱦᱮᱸ, ᱡᱚᱦᱟᱨ ᱜᱮ, ᱦᱚᱸ᱾